ᱴᱷᱤᱠ ᱜᱮᱠᱚ ᱢᱮᱱ ᱠᱟᱜᱼᱟ ᱡᱮ ᱥᱟᱹᱫᱷᱩᱢ ᱞᱮᱠᱷᱟᱜᱼᱟ ᱵᱚᱭᱦᱟ ᱦᱚᱲ ᱥᱟᱢᱟᱝ ᱨᱮ, ᱥᱟᱹᱫᱷᱩᱢ ᱞᱮᱠᱷᱟᱜᱼᱟ ᱵᱚᱭᱦᱟ ᱦᱚᱲ ᱥᱟᱢᱟᱝ ᱨᱮ, ᱟᱨ ᱵᱟᱹᱲᱤᱡᱟᱜ ᱮᱢ ᱠᱟᱹᱢᱤᱭᱟ ᱵᱚᱭᱦᱟ ᱩᱠᱩ ᱫᱟᱱᱟᱝ ᱨᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱚᱱᱠᱟ ᱜᱮ ᱵᱚᱭᱦᱟ ᱢᱤᱫᱴᱮᱡ ᱟᱛᱳ ᱨᱮ ᱟᱹᱰᱤ ᱟᱭᱢᱟ ᱫᱤᱱ ᱠᱷᱚᱱ ᱵᱟᱭ ᱫᱟᱜ ᱠᱟᱜ ᱛᱟᱦᱮᱱᱟ, ᱢᱟᱱᱮ 2-3 ᱵᱚᱪᱷᱚᱨ ᱚᱱᱟ ᱟᱛᱳ ᱨᱮᱱ ᱦᱚᱲ ᱫᱚ ᱢᱚᱡᱽ ᱛᱮ ᱵᱟᱠᱚ ᱪᱟᱥᱵᱟᱥ ᱫᱟᱲᱮᱭᱟᱫᱟ᱾ ᱛᱚᱵᱮ ᱵᱚᱭᱦᱟ ᱚᱱᱟ ᱟᱛᱳ ᱨᱮᱱ ᱦᱚᱲ ᱠᱚ ᱜᱚᱴᱟ ᱠᱮᱫᱟ ᱡᱮ ᱥᱟᱱᱟᱢ ᱦᱚᱲ ᱢᱤᱫ ᱫᱤᱱ ᱵᱚᱱ ᱡᱟᱨᱣᱟᱜᱼᱟ ᱟᱨ ᱜᱟᱞᱢᱟᱨᱟᱣ ᱡᱩᱛ ᱵᱚᱱ ᱡᱮ ᱟᱵᱚ ᱟᱛᱳ ᱨᱮᱫᱚ ᱪᱮᱫᱟᱜ ᱵᱟᱭ ᱫᱟᱜ ᱮᱫᱟ᱾ ᱛᱚᱵᱮ ᱵᱚᱭᱦᱟ ᱢᱤᱫ ᱫᱤᱱ ᱠᱚ ᱡᱟᱨᱣᱟᱭᱮᱱᱟ ᱟᱨ ᱠᱚ ᱜᱟᱞᱢᱟᱨᱟᱣ ᱡᱩᱛ ᱠᱮᱫᱟ ᱟᱨ ᱠᱚ ᱜᱚᱴᱟ ᱠᱮᱫᱟ ᱡᱮ ᱢᱤᱫ ᱫᱤᱱ ᱥᱟᱱᱟᱢ ᱦᱚᱲ ᱢᱤᱞᱟᱹᱣ ᱠᱟᱛᱮ ᱪᱟᱸᱫᱚ ᱵᱚᱱ ᱥᱮᱵᱟᱣᱟᱭᱟ, ᱪᱟᱸᱫᱚ ᱴᱷᱮᱡ ᱵᱚᱱ ᱠᱷᱚᱡᱚᱜᱼᱟ ᱡᱮ ᱟᱞᱮ ᱟᱛᱳ ᱨᱮᱫᱚ ᱪᱮᱫᱟᱜ ᱵᱟᱢ ᱫᱟᱜ ᱮᱫᱟ᱾ ᱛᱚᱵᱮ ᱵᱚᱭᱦᱟ ᱚᱱᱠᱟ ᱠᱚ ᱜᱚᱴᱟ ᱠᱮᱫᱟ ᱟᱨ ᱥᱟᱱᱟᱢ ᱦᱚᱲ ᱢᱤᱫ ᱫᱤᱱ ᱠᱚ ᱡᱟᱨᱣᱟᱭᱮᱱᱟ, ᱜᱤᱫᱟᱹᱨ ᱯᱤᱫᱟᱹᱨ, ᱜᱚᱜᱚ ᱦᱚᱲ, ᱵᱟᱵᱟ ᱦᱚᱲ, ᱟᱨ ᱥᱟᱱᱟᱢ ᱦᱚᱲ ᱢᱤᱞᱟᱹᱣ ᱠᱟᱛᱮ ᱪᱟᱸᱫᱚ ᱠᱚ ᱥᱮᱵᱟ ᱟᱫᱮᱭᱟ ᱟᱨ ᱪᱟᱸᱫᱚ ᱴᱷᱮᱡ ᱠᱚ ᱟᱨᱡᱤ ᱠᱮᱫᱟ ᱟᱨ ᱪᱟᱸᱫᱚ ᱠᱚ ᱢᱮᱛᱟᱭ ᱠᱟᱱᱟ ᱡᱮ ᱟᱞᱮ ᱟᱛᱳ ᱨᱮ ᱡᱮᱢᱚᱱ ᱫᱟᱜ ᱦᱤᱡᱩᱜ, ᱪᱮᱫᱟᱜ ᱵᱟᱝ ᱦᱤᱡᱩᱜ ᱠᱟᱱᱟ, ᱟᱨ ᱵᱟᱠᱷᱟᱡ ᱨᱮᱸᱜᱮᱡ ᱛᱮᱜᱮ ᱟᱞᱮ ᱱᱚᱣᱟ ᱟᱛᱳ ᱨᱮᱱ ᱦᱚᱲ ᱫᱚᱞᱮ ᱜᱚᱡ ᱪᱟᱵᱟᱜᱼᱟ᱾ ᱛᱚᱵᱮ ᱵᱚᱭᱦᱟ ᱟᱹᱰᱤ ᱢᱚᱱᱮ ᱞᱟᱜᱟᱣ ᱠᱟᱛᱮ ᱠᱚ ᱥᱮᱵᱟ ᱟᱫᱮᱭᱟ, ᱟᱹᱰᱤ ᱢᱚᱱᱮ ᱞᱟᱜᱟᱣ ᱠᱟᱛᱮ ᱠᱚ ᱦᱚᱦᱚ ᱟᱫᱮᱭᱟ᱾ ᱛᱚᱵᱮ ᱠᱷᱟᱱ ᱢᱟᱨᱟᱝ ᱵᱩᱨᱩ ᱥᱤᱥᱤᱨᱡᱟᱹᱣᱤᱡ ᱪᱟᱸᱫᱚ ᱵᱚᱸᱜᱟᱭ ᱟᱸᱡᱚᱢ ᱠᱮᱫ ᱛᱟᱠᱚᱣᱟ ᱟᱨ ᱩᱱᱠᱩ ᱥᱟᱢᱟᱝ ᱨᱮᱭ ᱦᱮᱡ ᱮᱱᱟ᱾ ᱟᱫᱚᱭ ᱢᱮᱛᱟ ᱠᱚ ᱠᱟᱱᱟ, "ᱪᱮᱫ ᱠᱚᱥᱴᱚ ᱠᱟᱱ ᱛᱟᱯᱮᱭᱟ, ᱢᱟ ᱞᱟᱹᱭ ᱯᱮ᱾" ᱛᱚᱵᱮ ᱠᱷᱟᱱ ᱚᱱᱟ ᱟᱛᱳ ᱨᱮᱱ ᱦᱚᱲ ᱠᱚ ᱢᱮᱱᱫᱟ ᱡᱮ ᱟᱞᱮ ᱟᱛᱳ ᱨᱮᱜᱮ ᱫᱟᱜ ᱫᱚ ᱪᱮᱫᱟᱜ ᱵᱟᱝ ᱦᱤᱡᱩᱜ ᱠᱟᱱᱟ? ᱟᱞᱮ ᱫᱚ ᱪᱤᱠᱟᱞᱮ ᱪᱟᱥᱵᱟᱥᱚᱜᱼᱟ? ᱡᱩᱫᱤ ᱵᱟᱞᱮ ᱪᱟᱥᱵᱟᱥ ᱞᱮᱱᱠᱷᱟᱡ ᱪᱮᱫ ᱞᱮ ᱡᱚᱢ ᱧᱩᱭᱟ ᱥᱮ ᱜᱤᱫᱟᱹᱨ ᱯᱤᱫᱟᱹᱨ ᱫᱚ ᱪᱤᱠᱟᱞᱮ ᱟᱹᱥᱩᱞ ᱠᱚᱣᱟ? ᱟᱫᱚ ᱵᱚᱭᱦᱟ ᱪᱟᱸᱫᱚ ᱵᱚᱸᱜᱟᱭ ᱢᱮᱛᱟ ᱠᱚ ᱠᱟᱱᱟ ᱡᱮ ᱢᱤᱫᱴᱮᱡ ᱠᱟᱹᱢᱤ ᱦᱩᱭᱩᱜ ᱛᱟᱯᱮᱭᱟ ᱟᱨ ᱱᱚᱣᱟ ᱯᱮ ᱠᱟᱹᱢᱤ ᱞᱮᱠᱷᱟᱡ ᱜᱟᱯᱟ ᱥᱮᱛᱟᱜ ᱠᱷᱟᱡ ᱜᱮ ᱱᱚᱣᱟ ᱟᱛᱳ ᱨᱮ ᱠᱟᱡᱟᱠ ᱫᱟᱜ ᱦᱤᱡᱩᱜᱼᱟ ᱟᱨ ᱢᱚᱡᱽ ᱛᱮᱯᱮ ᱪᱟᱥᱵᱟᱥ ᱫᱟᱲᱮᱭᱟᱜᱼᱟ᱾ ᱛᱚᱵᱮ ᱵᱚᱭᱦᱟ ᱚᱱᱟ ᱟᱛᱳ ᱨᱮᱱ ᱦᱚᱲ ᱠᱚ ᱢᱮᱱᱫᱟ, "ᱪᱮᱫ ᱠᱟᱹᱢᱤ ᱦᱩᱭᱩᱜ ᱛᱟᱞᱮᱭᱟ?" ᱟᱫᱚ ᱩᱱ ᱥᱚᱢᱚᱭ ᱪᱟᱸᱫᱚ ᱵᱚᱸᱜᱟᱭ ᱢᱮᱛᱟ ᱠᱚ ᱠᱟᱱᱟ ᱡᱮ ᱵᱟᱲᱜᱮ ᱞᱟᱛᱟᱨ ᱨᱮ ᱢᱤᱫᱴᱮᱡ ᱠᱩᱧ ᱢᱮᱱᱟᱜᱼᱟ ᱵᱟᱝ, ᱚᱱᱟ ᱠᱩᱧ ᱨᱮ ᱛᱤᱦᱤᱧ ᱧᱤᱫᱟᱹ 12 ᱵᱟᱡᱮ ᱥᱟᱱᱟᱢ ᱦᱚᱲ ᱢᱤᱫ ᱞᱚᱴᱟ ᱠᱟᱛᱮ ᱛᱚᱣᱟ ᱤᱫᱤ ᱯᱮ ᱟᱨ ᱚᱱᱟ ᱠᱩᱧ ᱨᱮ ᱫᱩᱞ ᱦᱚᱴᱚ ᱠᱟᱜ ᱯᱮ᱾ ᱡᱩᱫᱤ ᱱᱚᱝᱠᱟ ᱯᱮ ᱠᱟᱹᱢᱤ ᱞᱮᱠᱷᱟᱡ ᱵᱟᱝ, ᱜᱟᱯᱟ ᱥᱮᱛᱟᱜ ᱠᱷᱟᱡ ᱜᱮ ᱟᱯᱮ ᱟᱛᱳ ᱨᱮ ᱫᱟᱜ ᱦᱤᱡᱩᱜᱼᱟ ᱠᱟᱡᱟᱠ᱾ ᱛᱚᱵᱮ ᱵᱚᱭᱦᱟ ᱚᱱᱠᱟᱭ ᱞᱟᱹᱭ ᱦᱚᱴᱚᱣᱟᱜ ᱠᱚᱣᱟ ᱟᱨ ᱪᱟᱸᱫᱚ ᱵᱚᱸᱜᱟ ᱫᱚᱭ ᱪᱟᱞᱟᱣ ᱮᱱᱟ᱾ ᱛᱚᱵᱮ ᱠᱷᱟᱱ ᱚᱱᱟ ᱟᱛᱳ ᱨᱮᱱ ᱦᱚᱲ ᱠᱚ ᱜᱚᱴᱟ ᱠᱮᱫᱟ ᱡᱮ ᱥᱟᱱᱟᱢ ᱦᱚᱲ ᱢᱤᱫ ᱞᱚᱴᱟ ᱠᱟᱛᱮ ᱛᱚᱣᱟ ᱵᱚᱱ ᱤᱫᱤᱭᱟ ᱟᱨ ᱚᱱᱟ ᱵᱟᱲᱜᱮ ᱞᱟᱛᱟᱨ ᱨᱮ ᱡᱟᱦᱟᱸ ᱠᱩᱧ ᱢᱮᱱᱟᱜᱼᱟ, ᱚᱱᱟ ᱨᱮᱵᱚᱱ ᱫᱩᱞ ᱦᱚᱴᱚ ᱠᱟᱜᱼᱟ᱾ ᱛᱚᱵᱮ ᱵᱚᱭᱦᱟ ᱩᱱ ᱦᱤᱞᱳᱜ ᱧᱤᱫᱟᱹᱭᱮᱱᱟ᱾ ᱛᱚᱵᱮ ᱠᱷᱟᱱ ᱥᱟᱱᱟᱢ ᱦᱚᱲ ᱢᱤᱫ ᱞᱚᱴᱟ ᱠᱟᱛᱮ ᱛᱚᱣᱟ ᱠᱚ ᱤᱫᱤ ᱠᱮᱫᱟ ᱟᱨ ᱚᱱᱟ ᱵᱟᱲᱜᱮ ᱞᱟᱛᱟᱨ ᱨᱮ ᱡᱟᱦᱟᱸ ᱠᱩᱧᱮ ᱞᱟᱹᱭ ᱟᱠᱟᱫ ᱠᱚ ᱛᱟᱦᱮᱱ, ᱚᱱᱟ ᱠᱩᱧ ᱨᱮᱠᱚ ᱫᱩᱞ ᱦᱚᱴᱚ ᱠᱟᱫᱟ᱾ ᱛᱚᱵᱮ ᱠᱷᱟᱱ ᱢᱤᱫᱴᱮᱡ ᱦᱚᱲ ᱚᱸᱰᱮᱱᱤᱡ ᱦᱚᱲ ᱫᱚᱭ ᱜᱚᱴᱟ ᱠᱮᱫᱟ ᱡᱮ ᱥᱟᱱᱟᱢ ᱦᱚᱲ ᱛᱚᱣᱟ ᱠᱚ ᱫᱩᱞ ᱫᱟ, ᱛᱚᱵᱮ ᱠᱷᱟᱱ ᱤᱧ ᱢᱤᱫ ᱞᱚᱴᱟ ᱫᱟᱜ ᱤᱧ ᱫᱩᱞ ᱞᱮᱠᱷᱟᱡ ᱪᱮᱫ ᱪᱤᱠᱟᱹᱜᱼᱟ? ᱪᱤᱞᱤ ᱦᱚᱸ ᱵᱟᱠᱚ ᱵᱩᱡᱽ ᱫᱟᱲᱮᱭᱟᱜᱼᱟ, ᱚᱠᱚᱭ ᱦᱚᱸ ᱵᱟᱠᱚ ᱵᱩᱡᱽ ᱫᱟᱲᱮᱭᱟᱜᱼᱟ ᱡᱮ ᱢᱤᱫ ᱞᱚᱴᱟ ᱤᱧ ᱫᱟᱜ ᱤᱧ ᱫᱩᱞ ᱟᱠᱟᱫᱼᱟ᱾ ᱛᱚᱵᱮ ᱵᱚᱭᱦᱟ ᱩᱱᱤ ᱦᱚᱲ ᱫᱚ ᱢᱤᱫ ᱞᱚᱴᱟ ᱫᱟᱜ ᱮ ᱤᱫᱤ ᱠᱮᱫᱟ ᱟᱨ ᱢᱤᱫ ᱞᱚᱴᱟ ᱫᱟᱜ ᱚᱱᱟ ᱠᱩᱧ ᱨᱮᱭ ᱫᱩᱞ ᱦᱚᱴᱚ ᱠᱟᱫᱟ᱾ ᱛᱚᱵᱮ ᱵᱚᱭᱦᱟ, ᱥᱮᱛᱟᱜ ᱮᱱ ᱨᱮᱦᱚᱸ ᱫᱟᱜ ᱢᱟ ᱵᱟᱝ ᱦᱮᱡ ᱞᱮᱱ᱾ ᱛᱚᱵᱮ ᱠᱷᱟᱱ ᱥᱟᱱᱟᱢ ᱦᱚᱲ ᱠᱚ ᱡᱟᱨᱣᱟᱭᱮᱱᱟ ᱟᱨ ᱠᱚ ᱢᱮᱱᱫᱟ ᱡᱮ, "ᱥᱟᱱᱟᱢ ᱦᱚᱲ ᱛᱚᱣᱟ ᱵᱚᱱ ᱫᱩᱞ ᱠᱮᱫᱟ ᱚᱱᱟ ᱠᱩᱧ ᱨᱮ, ᱮᱱ ᱨᱮᱦᱚᱸ ᱫᱟᱜ ᱫᱚ ᱪᱮᱫᱟᱜ ᱵᱟᱝ ᱦᱮᱡ ᱞᱮᱱᱟ?" ᱛᱚᱵᱮ ᱵᱚᱭᱦᱟ, ᱥᱟᱱᱟᱢ ᱦᱚᱲ ᱠᱚ ᱪᱟᱞᱟᱣᱱᱟ ᱚᱱᱟ ᱠᱩᱧ ᱴᱷᱮᱱ ᱟᱨ ᱠᱚ ᱧᱮᱞ ᱮᱫᱟ ᱡᱮ ᱚᱱᱟ ᱠᱩᱧ ᱢᱟ ᱫᱟᱜ ᱛᱮᱜᱮ ᱯᱮᱨᱮᱡ ᱟᱠᱟᱱ᱾ ᱟᱫᱚ ᱥᱟᱱᱟᱢ ᱦᱚᱲ ᱠᱚ ᱠᱚᱭᱚᱜ ᱡᱚᱝᱟᱜ ᱠᱟᱱᱟ, ᱦᱟᱹᱱᱤ ᱫᱚ ᱱᱟᱹᱭᱮ ᱠᱚᱭᱚᱜ ᱟᱭ ᱠᱟᱱᱟ, ᱱᱩᱭ ᱫᱚ ᱦᱟᱹᱱᱤᱭ ᱠᱚᱭᱚᱜ ᱟᱭ ᱠᱟᱱᱟ᱾ ᱟᱫᱚ ᱵᱚᱭᱦᱟ, ᱱᱚᱝᱠᱟ ᱫᱚ ᱪᱮᱫᱟᱜ ᱦᱩᱭᱱᱟ? ᱧᱮᱞ ᱢᱮ ᱵᱚᱭᱦᱟ, ᱪᱟᱸᱫᱚ ᱵᱚᱸᱜᱟ ᱥᱤᱥᱤᱨᱡᱟᱹᱣᱤᱡ ᱥᱟᱱᱟᱢ ᱦᱚᱲᱮ ᱞᱟᱹᱭ ᱦᱚᱴᱚᱣᱟᱜ ᱠᱚᱣᱟ ᱡᱮ ᱢᱤᱫ ᱞᱚᱴᱟ ᱠᱟᱛᱮ ᱛᱚᱣᱟ ᱤᱫᱤ ᱯᱮ ᱟᱨ ᱫᱩᱞ ᱦᱚᱴᱚ ᱠᱟᱜ ᱯᱮ ᱚᱱᱟ ᱠᱩᱧ ᱨᱮ᱾ ᱢᱮᱱᱠᱷᱟᱱ ᱚᱠᱚᱭ ᱦᱚᱸ ᱵᱟᱠᱚ ᱤᱫᱤ ᱞᱮᱫᱟ ᱢᱤᱫ ᱞᱚᱴᱟ ᱠᱟᱛᱮ ᱛᱚᱣᱟ ᱫᱚ᱾ ᱥᱟᱱᱟᱢ ᱦᱚᱲ ᱠᱚ ᱢᱮᱱᱫᱟ ᱡᱮ ᱩᱱᱟᱹᱜ ᱦᱚᱲ ᱠᱚ ᱫᱩᱞ ᱦᱟᱸᱜ ᱛᱚᱣᱟ, ᱤᱧ ᱫᱚ ᱢᱤᱫ ᱞᱚᱴᱟ ᱫᱟᱜ ᱤᱧ ᱫᱩᱞ ᱛᱮᱫᱚ ᱪᱮᱫ ᱪᱤᱠᱟᱹᱜᱼᱟ? ᱥᱟᱱᱟᱢ ᱦᱚᱲ ᱠᱚ ᱚᱱᱠᱟ ᱠᱚ ᱦᱩᱫᱤᱥ ᱠᱮᱫᱟ, ᱥᱟᱱᱟᱢ ᱦᱚᱲ ᱜᱮ ᱦᱟᱸᱜ ᱛᱚᱣᱟ ᱠᱚ ᱫᱩᱞᱟ, ᱤᱧ ᱫᱚ ᱢᱤᱫ ᱞᱚᱴᱟ ᱫᱟᱜ ᱤᱧ ᱫᱩᱞᱟᱜᱼᱟ᱾ ᱥᱟᱱᱟᱢ ᱦᱚᱲ ᱫᱟᱜ ᱜᱮᱠᱚ ᱫᱩᱞ ᱠᱮᱫᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱵᱚ ᱪᱮᱫ ᱞᱮᱠᱟ ᱵᱚᱱ ᱦᱩᱫᱤᱥ ᱫᱟ ᱵᱟᱝ, ᱢᱮᱱᱠᱷᱟᱱ ᱚᱱᱠᱟ ᱫᱚ ᱵᱟᱵᱚᱱ ᱠᱟᱹᱢᱤᱭᱮᱫᱟ᱾ ᱡᱟᱦᱟᱱᱟᱜ ᱟᱵᱚ ᱵᱚᱱ ᱠᱷᱚᱡᱚᱜ ᱠᱟᱱᱟ, ᱚᱱᱠᱟ ᱫᱚ ᱵᱟᱵᱚᱱ ᱠᱟᱹᱢᱤᱭᱮᱫᱟ᱾ ᱟᱫᱚ ᱪᱤᱠᱟ, ᱤᱧ ᱢᱮᱱᱫᱟ, ᱡᱟᱦᱟᱱᱟᱜ ᱮᱢ ᱠᱷᱚᱡᱚᱜ ᱠᱟᱱᱟ ᱟᱨ ᱚᱱᱟ ᱞᱮᱠᱟ ᱵᱟᱢ ᱠᱟᱹᱢᱤᱭᱟ, ᱛᱚᱵᱮ ᱠᱷᱟᱱ ᱦᱩᱭᱩᱜ ᱛᱟᱢᱟ? ᱛᱤᱥ ᱦᱚᱸ ᱵᱟᱝ ᱦᱩᱭᱩᱜ ᱛᱟᱢᱟ᱾ ᱡᱟᱦᱟᱱᱟᱜ ᱮᱢ ᱠᱷᱚᱡᱚᱜ ᱠᱟᱱ ᱠᱷᱟᱱ ᱚᱱᱟ ᱞᱟᱹᱜᱤᱫ ᱚᱱᱠᱟ ᱠᱟᱹᱢᱤ ᱦᱩᱭᱩᱜ ᱛᱟᱢᱟ, ᱛᱚᱵᱮ ᱟᱹᱱᱤᱡ ᱜᱮ ᱦᱩᱭᱩᱜᱼᱟ, ᱟᱨ ᱵᱟᱝᱠᱷᱟᱱ ᱛᱤᱥ ᱦᱚᱸ ᱵᱟᱝ ᱦᱩᱭᱩᱜ ᱛᱟᱵᱚᱱᱟ᱾ ᱚᱱᱟᱛᱤᱧ ᱢᱮᱱᱟ ᱵᱚᱭᱦᱟ, ᱡᱮ ᱥᱟᱹᱫᱷᱩ ᱟᱞᱚᱢ ᱞᱮᱠᱷᱟᱜᱼᱟ ᱦᱚᱲ ᱥᱟᱢᱟᱝ ᱨᱮ, ᱪᱮᱫᱟᱜ ᱥᱮ ᱮᱱᱛᱮᱫ ᱵᱟᱹᱲᱤᱡᱟᱜ ᱮᱢ ᱠᱟᱹᱢᱤᱭᱮᱫᱟ ᱩᱠᱩ ᱫᱟᱱᱟᱝ ᱨᱮ᱾ I hope ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱯᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱱᱚᱝᱠᱟᱱᱟᱜ, ᱡᱮ ᱫᱩᱱᱤᱭᱟᱹ ᱠᱟᱹᱢᱤ ᱥᱟᱱᱟᱭᱤᱧ ᱟᱢ ᱞᱮᱠᱟᱱᱟᱜ᱾